ᱡᱚᱦᱟᱨ ᱜᱮ᱾ ᱨᱤᱞᱟᱹᱢᱟᱞᱟ ᱴᱤᱵᱷᱤ ᱯᱟᱦᱴᱟ ᱠᱷᱚᱱ ᱤᱧ ᱜᱮ ᱯᱚᱫᱽᱢᱟᱵᱚᱛᱤ ᱴᱩᱰᱩ᱾ ᱛᱮᱦᱮᱧᱟᱜ ᱠᱷᱚᱵᱚᱨ ᱫᱚ ᱦᱩᱭᱩᱜ ᱠᱟᱱᱟ, ᱡᱚᱴᱟᱣ ᱠᱚᱲᱟ ᱠᱚ ᱫᱩᱠ ᱵᱮᱲᱟ ᱨᱮ ᱥᱟᱦᱟᱡᱽᱡᱚ ᱠᱮᱫᱮᱭᱟ ᱠᱚ ᱡᱚᱴᱟᱣ ᱠᱚᱲᱟᱭᱤᱡ ᱮᱨᱟ᱾ ᱠᱷᱚᱵᱚᱨ ᱫᱚ ᱱᱚᱝᱠᱟ ᱦᱩᱭ ᱠᱟᱱᱟ, ᱥᱭᱟᱢ ᱥᱩᱱᱫᱚᱨ ᱦᱟᱸᱥᱫᱟ, ᱟᱹᱠᱤᱱᱤᱡ ᱵᱟᱵᱟ ᱢᱚᱝᱜᱚᱞ ᱦᱟᱸᱥᱫᱟ, ᱟᱹᱛᱩ ᱜᱷᱟᱜᱽᱨᱟ, ᱯᱳᱥᱴ ᱚᱯᱷᱤᱥ ᱰᱚᱢᱚᱨᱫᱟ, ᱡᱤᱞᱟ ᱢᱚᱭᱩᱨᱵᱷᱚᱸᱡᱽ, ᱦᱟᱹᱞᱤ ᱴᱟᱴᱠᱟ ᱜᱮ ᱨᱩᱣᱟᱹ ᱦᱟᱹᱥᱩ ᱛᱮ ᱵᱚᱸᱜᱟ ᱛᱟᱞᱟᱭᱮᱱᱟ ᱠᱤᱱ᱾ ᱱᱚᱣᱟ ᱠᱟᱛᱷᱟ ᱠᱚ ᱟᱡ ᱨᱮᱱ ᱠᱚᱞᱮᱡᱽ ᱡᱚᱴᱟᱣ, ᱡᱟᱦᱟᱸ ᱜᱮ UN college ᱱᱚᱵᱟᱡᱟᱨ PM hostel ᱨᱮᱱ ᱡᱚᱴᱟᱣ ᱠᱚ ᱟᱸᱡᱚᱢ ᱠᱮᱫ ᱠᱷᱟᱱ, ᱟᱡᱟᱜ ᱵᱷᱟᱸᱰᱟᱱ ᱨᱮ ᱡᱚᱴᱟᱣ ᱠᱚ ᱠᱟᱹᱣᱰᱤ ᱠᱚ ᱠᱟᱞᱮᱠᱥᱚᱱ ᱡᱟᱣᱨᱟ ᱠᱟᱛᱮ ᱟᱡᱤᱡ ᱮᱨᱟ 37,500 ᱴᱟᱠᱟ ᱥᱚᱯᱚᱦᱚᱫ ᱠᱟᱹᱣᱰᱤ ᱠᱚ ᱮᱢ ᱦᱚᱴᱚᱣᱟᱫ ᱠᱚᱣᱟ᱾ ᱡᱚᱴᱟᱣ ᱠᱚ ᱢᱩᱫᱽᱨᱮ ᱥᱮᱴᱮᱨ ᱠᱚ ᱛᱟᱦᱮᱸ ᱠᱟᱱᱟ ᱞᱚᱠᱷᱢᱚᱬ ᱢᱩᱨᱢᱩ, ᱥᱟᱢᱫᱟ ᱵᱮᱥᱨᱟ, ᱠᱨᱤᱥᱱᱟ ᱥᱤᱝ, ᱞᱚᱞᱤᱱ ᱥᱤᱝ, ᱨᱚᱛᱚᱱ ᱥᱤᱝ, ᱜᱳᱵᱤᱱᱫᱚ ᱥᱤᱝ ᱮᱢᱟᱱ ᱠᱚ ᱥᱮᱴᱮᱨ ᱠᱚ ᱛᱟᱦᱮᱸ ᱠᱟᱛᱮ ᱵᱚᱸᱜᱟ ᱛᱟᱞᱟ ᱟᱠᱟᱱ ᱥᱭᱟᱢ ᱥᱩᱱᱫᱚᱨ ᱦᱟᱸᱥᱫᱟ, ᱦᱟᱸᱥᱫᱟᱭᱤᱡ ᱮᱨᱟ ᱫᱩᱠ ᱛᱮ ᱯᱮᱨᱮᱡ ᱟᱠᱟᱱ ᱢᱚᱱᱮ ᱠᱚ ᱞᱟᱹᱭᱥᱟᱭ ᱦᱚᱴᱚ ᱠᱟᱜ ᱛᱟᱭᱟ᱾ ᱵᱤᱭᱩᱨᱳ ᱨᱤᱯᱳᱨᱴ, ᱨᱤᱞᱟᱹᱢᱟᱞᱟ ᱴᱤᱵᱷᱤ᱾ ᱢᱟ ᱛᱚᱵᱮ ᱱᱚᱰᱮ ᱜᱮᱞᱤᱧ ᱢᱩᱪᱟᱹᱫᱮᱜᱼᱟ᱾ ᱤᱧ ᱜᱮ ᱯᱚᱫᱽᱢᱟᱵᱚᱛᱤ ᱴᱩᱰᱩ, ᱡᱚᱦᱟᱨ ᱜᱮ᱾